ᱛᱟᱦᱞᱮ ᱛᱷᱚᱲᱟ ᱢᱚᱡᱽ ᱧᱚᱜ ᱯᱮᱱᱴ ᱦᱚᱨᱚᱜᱽ ᱢᱮ, ᱵᱟᱠᱷᱟᱡ ᱚᱱᱟ ᱯᱮᱱᱴ ᱜᱮ ᱥᱤᱞᱟᱹᱭ ᱠᱟᱛᱮ, ᱦᱚᱨᱚᱜ ᱠᱟᱛᱮ ᱨᱤᱞᱥ ᱵᱮᱱᱟᱣ ᱢᱮ᱾ ᱨᱤᱞᱥ ᱵᱮᱱᱟᱣ ᱨᱮᱭᱟᱜ ᱩᱱᱟᱹᱜ ᱥᱚᱠ, ᱡᱮᱱᱚ ᱪᱮᱫ ᱚᱲᱮᱡ ᱠᱟᱱ ᱛᱟᱢᱟ ᱰᱮᱠᱮ ᱴᱷᱮᱡ ᱱᱤᱱ ᱯᱟᱨᱟ, ᱚᱱᱟ ᱦᱚᱨᱚᱜ ᱠᱟᱛᱮ ᱜᱮ ᱨᱤᱞᱥ ᱮᱢ ᱡᱩᱛ ᱫᱚ᱾ ᱟᱨ ᱩᱱᱟᱹᱜ ᱨᱤᱞᱥ ᱡᱩᱛ ᱨᱮᱭᱟᱜ ᱤᱭᱟᱹ ᱛᱟᱢ, ᱥᱚᱠ ᱛᱟᱢ ᱡᱮ ᱯᱮᱱᱴ ᱪᱮᱧᱡᱽ ᱨᱮᱭᱟᱜ ᱥᱚᱢᱚᱭ ᱵᱟᱢ ᱧᱟᱢ ᱠᱟᱫᱟ᱾ ᱵᱟᱯᱨᱮ, ᱵᱟᱯᱨᱮ, ᱰᱮᱠᱮ ᱩᱫᱩᱜᱚᱜ ᱠᱟᱱ ᱠᱷᱟᱡ ᱫᱚ ᱩᱫᱩᱜ ᱦᱚᱪᱚ, ᱠᱤᱱᱛᱩ ᱨᱤᱞᱥ ᱵᱮᱱᱟᱣ ᱡᱮᱢᱚᱱ ᱟᱞᱚ ᱤᱭᱟᱹᱜ᱾ ᱵᱟᱝ? Get, get, get low when the whistle go. ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱱ ᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱛᱮᱦᱮᱧ ᱫᱚ ᱱᱚᱝᱠᱟᱱ ᱜᱮ 12 ᱪᱷᱩᱛᱨᱤ ᱟᱭᱳ ᱢᱟᱹᱭᱟᱜ ᱨᱤᱞᱥ ᱜᱤᱧ ᱩᱫᱩᱜ ᱟᱯᱮᱭᱟ᱾ ᱛᱚ ᱪᱚᱞᱚ ᱮᱠᱮ ᱮᱠᱮ ᱥᱩᱨᱩ ᱞᱮᱜᱮ᱾ ᱳᱠᱮ᱾ ᱨᱤᱞᱥ ᱢᱤᱫᱴᱮᱱ ᱮᱢᱚᱱ ᱡᱤᱱᱤᱥ ᱩᱫᱩᱜ ᱠᱟᱱᱟ ᱡᱮ ᱠᱟᱹᱴᱤᱡ ᱜᱤᱫᱽᱨᱟᱹ ᱠᱷᱚᱱ ᱫᱚ ᱵᱩᱲᱦᱤ ᱦᱟᱹᱵᱤᱡ ᱡᱚᱛᱚ ᱦᱚᱲ ᱠᱚ ᱡᱩᱛ ᱫᱟ᱾ ᱡᱩᱛ ᱫᱟᱠᱚ ᱵᱷᱟᱹᱞᱤ ᱜᱮᱭᱟ, ᱟᱠᱚᱣᱟᱜ ᱴᱮᱞᱮᱱᱴ ᱠᱚ ᱩᱫᱩᱜ ᱫᱟ᱾ ᱠᱤᱱᱛᱩ ᱮᱢᱚᱱ ᱠᱤᱪᱷᱩ ᱠᱤᱪᱷᱩ ᱦᱚᱲ ᱦᱮᱱᱟᱜ ᱠᱟᱜ ᱠᱚᱣᱟ ᱡᱟᱦᱟᱸᱭ ᱴᱮᱞᱮᱱᱴ ᱵᱟᱹᱱᱩᱜ ᱛᱟᱠᱚ, ᱪᱮᱫ ᱵᱟᱹᱱᱩᱜ ᱛᱟᱠᱚ, ᱠᱷᱟᱹᱞᱤ ᱤᱭᱟᱹᱨᱮ ᱤᱱᱥᱴᱟᱜᱨᱟᱢ ᱨᱮ ᱦᱮᱡ ᱠᱟᱛᱮ ᱚᱱᱟ ᱟᱠᱚᱣᱟᱜ ᱱᱤᱰᱷᱤ ᱦᱤᱞᱟᱹᱣ ᱠᱚ, ᱱᱩᱱᱩ ᱦᱤᱞᱟᱹᱣ ᱠᱚ, ᱚᱱᱟ ᱠᱚᱠᱚ ᱩᱫᱩᱜ ᱮᱫᱟ᱾ ᱟᱨᱮ ᱵᱷᱟᱭ, ᱴᱮᱞᱮᱱᱴ ᱵᱟᱹᱱᱩᱜ ᱛᱟᱢ ᱠᱷᱟᱡ ᱫᱚ ᱴᱮᱞᱮᱱᱴ ᱪᱮᱫ ᱢᱮ᱾ ᱴᱮᱞᱮᱱᱴ ᱟᱢᱟᱜ ᱵᱷᱤᱛᱨᱤ ᱨᱮ ᱩᱫᱩᱜ ᱛᱟᱢ ᱪᱮᱫ ᱤᱧᱟᱹᱜ ᱴᱮᱞᱮᱱᱴ ᱦᱮᱱᱟᱜ, ᱚᱱᱟᱜᱮ ᱤᱭᱟᱹ ᱤᱱᱥᱴᱟᱜᱨᱟᱢ ᱨᱮ ᱨᱤᱞᱥ ᱡᱩᱛ ᱠᱟᱛᱮ ᱤᱭᱟᱹᱭ ᱢᱮ᱾ ᱥᱮ ᱫᱚ ᱢᱟᱱᱮ ᱠᱳᱱᱳ ᱨᱤᱞᱥ ᱵᱟᱢ ᱤᱭᱟᱹᱣ ᱠᱟᱫᱟ, ᱠᱳᱱᱳ ᱴᱮᱞᱮᱱᱴ ᱵᱟᱹᱱᱩᱜ ᱛᱟᱢᱟ, ᱦᱮᱡ ᱠᱟᱛᱮ ᱰᱮᱠᱮᱢ ᱦᱤᱞᱟᱹᱣ ᱫᱚ᱾ ᱚᱱᱟ ᱠᱤ ᱚᱠᱚᱭ ᱢᱟᱱᱟᱣᱟᱭ? ᱢᱟᱥᱮ ᱢᱮᱱ ᱯᱮ ᱟᱯᱮ ᱜᱮ᱾ ᱠᱷᱟᱹᱞᱤ ᱰᱮᱠᱮᱢ ᱦᱤᱞᱟᱹᱣ ᱫᱟ, ᱚᱱᱟ ᱛᱮᱜᱮ ᱵᱷᱤᱭᱩᱥ ᱮᱢ ᱠᱟᱢᱟᱣ ᱫᱟ᱾ ᱢᱟᱱᱮ ᱪᱮᱫ ᱮᱢ ᱢᱮᱱᱟ ᱵᱷᱟᱹᱭ, ᱠᱩᱲᱤ ᱜᱤᱫᱽᱨᱟᱹ ᱡᱚᱱᱚᱢ ᱜᱮ, ᱠᱩᱲᱤ ᱜᱤᱫᱽᱨᱟᱹ ᱡᱚᱱᱚᱢ ᱟᱹᱜᱩ ᱠᱟᱛᱮ ᱩᱱᱠᱤᱱ ᱫᱚ ᱤᱭᱟᱹᱣ ᱠᱟᱫᱟᱭ᱾ ᱟᱢ ᱫᱚ ᱦᱮᱨᱮᱞ ᱠᱟᱱᱟᱢ, ᱦᱮᱨᱮᱞᱚᱜ ᱟᱢ, ᱪᱮᱫ ᱮᱢ ᱩᱫᱩᱜᱟ ᱢᱟᱥᱮ? ᱩᱱᱤ ᱫᱚ ᱠᱩᱲᱤ ᱠᱟᱱ ᱛᱟᱦᱮᱱᱟ, ᱱᱩᱱᱩ ᱩᱫᱩᱜ ᱮᱫᱟ, ᱰᱮᱠᱮ ᱩᱫᱩᱜ ᱮᱫᱟ, ᱚᱱᱟ ᱩᱫᱩᱜ ᱠᱟᱛᱮ ᱵᱷᱤᱭᱩᱥ ᱮ ᱠᱟᱢᱟᱣ ᱮᱫᱟ᱾ ᱟᱨ ᱟᱢ ᱫᱚ ᱦᱮᱨᱮᱞ ᱦᱚᱯᱚᱱ ᱠᱟᱱᱟᱢ, ᱪᱮᱫ ᱩᱫᱩᱜ ᱠᱟᱛᱮ ᱤᱭᱟᱹ ᱵᱷᱤᱭᱩᱥ ᱮᱢ ᱠᱟᱢᱟᱣᱟ? ᱠᱚᱲᱟ ᱜᱤᱫᱽᱨᱟᱹ ᱫᱚ ᱱᱚᱣᱟ ᱜᱮᱛᱚ ᱡᱚᱛᱚ ᱠᱷᱚᱡ ᱯᱨᱚᱵᱞᱮᱢ᱾ बात तो सही है। ᱟᱭᱳ ᱦᱚᱲᱟᱜ ᱫᱚ ᱪᱮᱫ ᱠᱳᱱᱳ ᱴᱮᱞᱮᱱᱴ ᱵᱟᱝ ᱛᱟᱦᱮᱱ ᱛᱟᱭ ᱨᱮᱦᱚᱸ, ᱦᱟᱹᱱᱤ ᱱᱤᱰᱷᱤ ᱦᱤᱞᱟᱹᱣ ᱠᱮᱫᱟ, ᱱᱩᱱᱩ ᱦᱤᱞᱟᱹᱣ ᱠᱮᱫᱟ, ᱱᱚᱝᱠᱟ ᱠᱟᱛᱮ ᱵᱟᱥ ᱚᱱᱟ ᱛᱮᱜᱮ ᱵᱷᱤᱭᱩᱥ ᱮᱱ ᱛᱟᱭᱟ 1 ᱢᱤᱞᱤᱭᱚᱱ, 2 ᱢᱤᱞᱤᱭᱚᱱ᱾ ᱟᱨ ᱟᱢ ᱫᱚ ᱪᱮᱫ ᱮᱢ ᱩᱫᱩᱜᱟ ᱡᱮ ᱵᱷᱤᱭᱩᱥ ᱦᱤᱡᱩᱜ ᱛᱟᱢᱟ? কথাটা ঠিকই বলেছেন। ᱱᱩᱭ ᱜᱮ ᱧᱮᱞᱮ ᱛᱟᱦᱮᱱᱟ, ᱰᱮᱠᱮ ᱴᱷᱮᱡ ᱱᱤᱱ ᱯᱟᱨᱟᱝ ᱵᱷᱩᱜᱟᱹᱜ ᱜᱮᱛᱟᱭ, ᱚᱱᱟ ᱦᱚᱨᱚᱜ ᱠᱟᱛᱮ ᱜᱮ ᱢᱤᱫᱴᱮᱱ ᱨᱤᱞᱥ ᱡᱩᱛ ᱠᱟᱛᱮ ᱵᱟᱝ ᱫᱚ ᱮᱱᱮᱡ ᱠᱟᱱ, ᱵᱟᱝ ᱫᱚ ᱪᱤᱠᱟᱹᱜ ᱠᱟᱱ, ᱵᱩᱡᱽ ᱜᱮ ᱵᱟᱝ ᱧᱟᱢᱚᱜ ᱠᱟᱱᱟ᱾ ᱠᱤᱱᱛᱩ ᱚᱱᱟ ᱰᱮᱠᱮ ᱵᱷᱩᱜᱟᱹᱜ ᱨᱮ ᱚᱲᱮᱡ ᱧᱮᱞ ᱞᱟᱹᱜᱤᱫ ᱮᱠᱫᱚᱢ 1 ᱢᱤᱞᱤᱭᱚᱱ ᱵᱷᱤᱭᱩᱥ ᱦᱩᱭ ᱠᱟᱱ ᱛᱟᱦᱮᱱᱟ ᱨᱤᱞᱥ ᱨᱮ᱾ ᱢᱟᱱᱮ ᱪᱮᱫ ᱮᱢ ᱵᱩᱡᱽ ᱫᱟ, ᱩᱱᱠᱩ ᱫᱚ ᱨᱤᱞᱥ ᱫᱚ ᱵᱟᱝ, ᱩᱱᱠᱩ ᱫᱚ ᱩᱱᱤᱭᱟᱜ ᱰᱮᱠᱮ ᱧᱮᱞ ᱠᱚ ᱦᱮᱡ ᱠᱟᱱᱟ᱾ বলেন কি? ᱱᱚᱣᱟ ᱜᱮ ᱛᱟᱨᱢᱟᱱᱮ ᱩᱱᱠᱩ ᱡᱟᱦᱟᱸᱭ ᱠᱚ ᱤᱭᱟᱹ ᱠᱚ ᱧᱮᱞ ᱮᱫᱟ, ᱨᱤᱞᱥ ᱵᱷᱤᱭᱩᱣᱟᱨᱥ, ᱩᱱᱠᱩᱣᱟᱜ ᱦᱚᱸ ᱢᱤᱫᱴᱮᱱ ᱪᱮᱫ ᱠᱟᱹᱢᱤ ᱡᱟᱹᱱᱤᱡ ᱵᱟᱹᱱᱩᱜᱼᱟ᱾ ᱚᱱᱟ ᱞᱟᱹᱜᱤᱫ ᱛᱮ ᱦᱟᱱᱮ ᱛᱤᱱ ᱯᱟᱨᱟᱝ ᱰᱮᱠᱮ ᱵᱷᱩᱜᱟᱹᱜ ᱧᱮᱞᱚᱜ ᱠᱟᱱ ᱛᱟᱭᱟ ᱯᱮᱱ ᱚᱲᱮᱡ, ᱚᱱᱟ ᱧᱮᱞ ᱞᱟᱹᱜᱤᱫ ᱦᱟᱱᱮ 1 ᱢᱤᱞᱤᱭᱚᱱ ᱵᱷᱤᱭᱩᱥ ᱦᱩᱭ ᱠᱟᱱ ᱛᱟᱭᱟ᱾ ᱮᱱᱠᱷᱟᱱ ᱫᱚ ᱪᱮᱫ ᱧᱮᱞᱚᱜ ᱠᱟᱱᱟ ᱱᱚᱣᱟ ᱮᱨᱤᱭᱟ ᱨᱮ ᱨᱤᱞᱥ ᱨᱮ? ᱪᱮᱫ ᱜᱮ ᱛᱚ ᱵᱟᱝ, ᱠᱷᱟᱹᱞᱤ ᱮᱱᱮᱡ ᱦᱚᱸ ᱩᱱᱤ ᱩᱞᱴᱟᱹ ᱯᱩᱞᱴᱟᱹ ᱮᱱᱮᱡ ᱠᱟᱱᱟ, ᱢᱚᱡᱽ ᱛᱮ ᱵᱟᱭ ᱦᱤᱞᱟᱹᱣ ᱫᱟᱲᱮᱭᱟᱜ ᱠᱟᱱᱟ, ᱢᱚᱡᱽ ᱛᱮ ᱵᱟᱭ ᱰᱟᱱᱥ ᱫᱟᱲᱮᱭᱟᱜ ᱠᱟᱱᱟ᱾ ᱟᱨ ᱦᱟᱱᱛᱮ ᱚᱱᱟ ᱰᱮᱠᱮ ᱵᱷᱩᱜᱟᱹᱜ ᱧᱮᱞ ᱞᱟᱹᱜᱤᱫ ᱩᱱᱟᱹᱜ ᱤᱭᱟᱹ ᱠᱚ ᱦᱮᱡ ᱠᱟᱱᱟ᱾ ᱵᱟᱠᱷᱟᱡ ᱫᱚ ᱰᱮᱠᱮ ᱵᱷᱩᱜᱟᱹᱜ ᱡᱩᱫᱤ ᱧᱮᱞ ᱵᱟᱝ ᱠᱚ ᱦᱮᱡ ᱠᱟᱱᱟ, ᱛᱟᱦᱞᱮ ᱩᱱᱟᱹᱜ ᱦᱚᱲ ᱪᱮᱫ ᱧᱮᱞ ᱞᱟᱹᱜᱤᱫ ᱠᱚ ᱦᱮᱡ ᱠᱟᱱᱟ? ᱢᱟᱥᱮ ᱟᱯᱮ ᱜᱮ ᱞᱟᱹᱭ ᱯᱮ᱾ জানি না। ᱱᱩᱠᱩ ᱡᱟᱦᱟᱸᱭ ᱠᱚ ᱵᱷᱤᱰᱤᱭᱳ ᱡᱩᱛ ᱠᱷᱚᱡ ᱵᱚᱨᱚᱝ ᱩᱱᱠᱩ ᱵᱷᱤᱭᱩᱣᱟᱨᱥ ᱠᱚ ᱵᱮᱥᱤ ᱴᱷᱟᱹᱨᱠᱤ, ᱩᱱᱠᱩ ᱴᱷᱟᱹᱨᱠᱤ ᱦᱚᱛᱮᱡ ᱛᱮᱜᱮ ᱛᱚ ᱱᱚᱝᱠᱟᱱᱟᱜ ᱵᱷᱤᱰᱤᱭᱳ ᱫᱚ ᱟᱨᱚ ᱵᱮᱥᱤ ᱪᱟᱹᱞᱩᱜ ᱠᱟᱱᱟ᱾ ᱵᱟᱯ ᱨᱮ ᱵᱟᱯ ᱨᱮ, ᱚᱠᱚᱭ ᱜᱮ ᱦᱟᱸᱜ ᱡᱚᱛᱚ ᱦᱚᱲ ᱜᱮ ᱧᱮᱞ ᱢᱮ ᱱᱚᱝᱠᱟᱱᱟᱜ ᱵᱷᱤᱰᱤᱭᱳ ᱤᱜᱱᱳᱨ ᱛᱟᱠᱚ ᱜᱮ ᱦᱟᱸᱜ᱾ ᱱᱩᱠᱩ ᱫᱚ ᱵᱟᱹᱴᱤ ᱟᱛᱮ ᱦᱟᱹᱱᱤ ᱚᱲᱟᱜ, ᱦᱟᱹᱱᱤ ᱚᱲᱟᱜ, ᱱᱩᱭ ᱚᱲᱟᱜ ᱠᱚ ᱤᱭᱟᱹ ᱵᱟᱲᱟᱭᱟ ᱡᱮ ᱫᱮᱱ ᱵᱷᱤᱠᱠᱟ, ᱫᱮᱱ ᱵᱷᱤᱠᱠᱟ᱾ ᱱᱚᱝᱠᱟ ᱦᱚᱲ ᱫᱚ ᱵᱷᱤᱠᱠᱟ ᱜᱮ ᱤᱭᱟᱹ ᱪᱮ, ᱡᱟᱛᱮ ᱵᱷᱤᱠᱠᱟ ᱵᱚ ᱠᱚᱭ ᱫᱟᱲᱮᱭᱟᱜ, ᱚᱱᱟ ᱵᱮᱵᱚᱥᱛᱷᱟᱭᱮᱫᱟ᱾ ᱟᱨᱮ ᱫᱤᱫᱤ, ᱩᱫᱩᱜ ᱮᱫ ᱠᱷᱟᱱ ᱫᱚ ᱢᱚᱡᱽ ᱛᱮᱜᱮ ᱩᱫᱩᱜ ᱢᱮ᱾ ᱦᱟᱯᱳᱭ, ᱤᱧ ᱩᱫᱩᱜ ᱦᱚᱪᱚᱭᱮᱫ ᱢᱮᱭᱟ, ᱩᱱᱤ ᱯᱤᱯᱤᱲᱤ ᱜᱤᱧ ᱩᱰᱟᱹᱣ ᱦᱚᱪᱚᱭᱮ ᱠᱟᱱᱟ, ᱦᱟᱯᱳᱭ᱾ ᱵᱟᱭ ᱩᱰᱩᱠ ᱛᱟᱢ ᱫᱚᱭᱟ, ᱩᱱᱤ ᱯᱤᱯᱤᱲᱤ ᱩᱰᱟᱹᱣ ᱞᱮᱱᱠᱷᱟᱱ ᱜᱮ ᱡᱚᱛᱚ ᱠᱤᱪᱷᱩ ᱧᱮᱞ ᱧᱟᱢᱚᱜᱼᱟ᱾ ᱩᱱᱤ ᱞᱟᱹᱰᱩ ᱩᱫᱩᱜ ᱮᱱᱟ, ᱫᱩᱫᱩ ᱯᱷᱮᱠᱴᱚᱨ ᱛᱤᱱᱟᱹᱜ ᱞᱟᱹᱴᱩ ᱜᱮᱛᱟᱭᱟ, ᱵᱟᱝ ᱵᱩᱡᱩᱜ ᱠᱟᱱᱟ ᱩᱱᱤ ᱯᱤᱯᱤᱲᱤ ᱦᱚᱛᱮᱡ ᱛᱮ᱾ ᱯᱤᱯᱤᱲᱤ ᱩᱰᱟᱹᱣ ᱞᱮᱱᱠᱷᱟᱱ ᱜᱮ ᱡᱷᱤᱡᱩᱜ ᱛᱟᱭᱟ, ᱟᱨ ᱛᱚᱵᱮ ᱠᱷᱟᱱ ᱜᱮ ᱵᱩᱡᱩᱜᱼᱟ ᱛᱤᱱᱟᱹᱜ ᱞᱟᱹᱴᱩ ᱜᱮᱭᱟ, ᱟᱨ ᱧᱮᱞ ᱦᱚᱸ ᱟᱨᱟᱢ ᱜᱮ ᱵᱩᱡᱩᱜᱼᱟ᱾ ᱡᱚᱠᱷᱚᱱᱮᱢ ᱩᱫᱩᱜ ᱮᱫᱟ, ᱛᱚᱠᱷᱚᱱ ᱫᱚ ᱢᱚᱡᱽ ᱧᱚᱜ ᱛᱮᱜᱮ ᱩᱫᱩᱜ ᱢᱮ ᱥᱮ᱾ ᱪᱮᱫ ᱱᱚᱝᱠᱟ ᱯᱤᱯᱤᱲᱤᱢ ᱤᱭᱟᱹᱣ ᱠᱟᱫᱮᱭᱟ, ᱚᱸᱰᱮ ᱵᱚᱛᱟᱢ ᱠᱟᱫᱟ ᱯᱤᱯᱤᱲᱤ ᱛᱮ? ᱯᱤᱯᱤᱲᱤ ᱤᱭᱟᱹᱭ ᱢᱮ, ᱵᱷᱟᱹᱞᱤ ᱧᱚᱜ ᱛᱮᱜᱮ ᱩᱫᱩᱜ ᱢᱮ᱾ ᱡᱚᱠᱷᱚᱱ ᱵᱷᱤᱛᱨᱤ ᱨᱮ ᱡᱟᱦᱟᱱᱟᱜ ᱮᱢ ᱦᱚᱨᱚᱜ ᱠᱟᱫᱟ, ᱛᱚ ᱱᱚᱣᱟ ᱫᱚ ᱪᱮᱫ ᱤᱭᱟᱹ ᱠᱟᱛᱮᱫ ᱫᱚ? ᱡᱚᱠᱷᱚᱱ ᱱᱚᱝᱠᱟᱱᱟᱜ ᱴᱷᱟᱹᱨᱠᱤ ᱴᱷᱟᱹᱨᱠᱤ ᱵᱷᱤᱰᱤᱭᱳ ᱡᱩᱛ ᱫᱟ, ᱛᱚᱠᱷᱚᱱ ᱫᱚ ᱯᱩᱨᱟᱹ ᱩᱫᱩᱜ ᱢᱮ᱾ ᱪᱮᱫ ᱮᱢ ᱞᱟᱡᱟᱜ ᱠᱟᱱᱟ? ᱞᱟᱡᱟ ᱥᱚᱨᱚᱢ ᱢᱟᱢ ᱡᱚᱢ ᱪᱟᱵᱟ ᱠᱟᱱᱟ, ᱚᱱᱟ ᱞᱟᱹᱜᱤᱫ ᱛᱮ ᱱᱚᱝᱠᱟᱱᱟᱜ ᱵᱷᱤᱰᱤᱭᱳᱢ ᱡᱩᱛ ᱫᱟ᱾ ये बड़ी अच्छी बात कही आप। ᱞᱟᱡᱟ ᱥᱚᱨᱚᱢ ᱛᱟᱦᱮᱸ ᱞᱮᱱ ᱠᱷᱟᱱ ᱱᱚᱝᱠᱟᱱᱟᱜ ᱵᱷᱤᱰᱤᱭᱳ ᱟᱢᱮᱢ ᱡᱩᱛ ᱠᱮᱭᱟ ᱠᱤ? ᱦᱚᱲ ᱠᱚ ᱢᱮᱱ ᱠᱮᱭᱟ, "ᱛᱚ ᱩᱲᱱᱟ ᱜᱮ ᱠᱩᱲᱤ ᱜᱤᱫᱽᱨᱟᱹ ᱫᱚ ᱤᱭᱟᱹ ᱠᱟᱱᱟ, ᱥᱚᱢᱢᱟᱱ ᱠᱟᱱᱟ ᱩᱲᱱᱟ᱾" ᱟᱨ ᱱᱮᱛᱟᱨ ᱨᱮᱱ ᱠᱩᱲᱤ ᱩᱲᱱᱟᱭ ᱦᱚᱨᱚᱜ ᱮᱫᱟ, ᱟᱝᱜᱽᱨᱚᱵ ᱢᱚᱡᱽ ᱛᱮ ᱵᱟᱭ ᱦᱚᱨᱚᱜ ᱮᱫᱟ, ᱩᱱᱤ ᱵᱨᱟ ᱦᱚᱨᱚᱜ ᱠᱟᱛᱮ ᱱᱤᱭᱟᱹ ᱜᱚᱴᱟ ᱫᱩᱱᱤᱭᱟᱹᱭ ᱫᱟᱬᱟᱱ ᱠᱟᱱᱟ᱾ ᱩᱲᱱᱟ ᱢᱟ ᱫᱩᱨᱮᱨ ᱠᱚᱛᱷᱟ ᱡᱮ ᱩᱲᱱᱟ ᱤᱭᱟᱹ ᱠᱟᱛᱮ ᱴᱩᱴᱩᱨᱤ ᱠᱟᱛᱮ ᱪᱟᱞᱟᱜᱼᱟ ᱫᱟᱬᱟᱱ᱾ ᱵᱨᱟ ᱦᱚᱨᱚᱜ ᱠᱟᱛᱮ ᱜᱚᱴᱟ ᱫᱮᱥ ᱫᱩᱱᱤᱭᱟᱹ ᱫᱟᱬᱟᱭᱮᱫᱟ, ᱩᱱᱤ ᱠᱤ ᱟᱨᱚ ᱤᱭᱟᱹᱭ ᱦᱚᱨᱚᱜᱟ, ᱩᱲᱱᱟᱭ ᱤᱭᱟᱹᱭᱟ, ᱴᱩᱴᱩᱨᱤᱜᱼᱟ? ᱢᱟᱛᱷᱟ ᱠᱷᱟᱨᱟᱯ᱾ ঠিক বলেছো। ᱮᱵᱟᱨ ᱱᱚᱣᱟ ᱡᱮᱱᱮᱴᱟᱨ ᱱᱤᱲᱦᱤ ᱧᱮᱞ ᱜᱮ ᱵᱟᱹᱠᱤ ᱛᱟᱦᱮᱸ ᱠᱟᱱᱟ᱾ ᱡᱮᱱᱮᱴᱟᱨ ᱠᱷᱚᱡ ᱮᱠᱫᱚᱢ ᱩᱫᱽᱫᱷᱤᱱᱮᱢ ᱦᱤᱞᱟᱹᱣ ᱮᱫᱟ᱾ ᱟᱢ ᱫᱚ ᱵᱟᱨᱮ ᱚᱱᱟ ᱵᱟᱯᱞᱟ ᱚᱲᱟᱜ ᱨᱮᱫᱚ ᱚᱱᱟ ᱡᱮᱱᱮᱴᱟᱨ ᱵᱟᱹᱜᱤ ᱠᱟᱛᱮ ᱟᱢᱟᱜ ᱱᱤᱲᱦᱤ ᱜᱮ ᱤᱭᱟᱹ ᱦᱩᱭᱩᱜᱼᱟ, ᱚᱰᱟᱨ ᱦᱩᱭᱩᱜᱼᱟ, ᱮᱸᱰᱮᱠᱷᱟᱱ ᱵᱷᱟᱹᱞᱤ ᱤᱭᱟᱹ ᱧᱟᱢᱚᱜᱼᱟ᱾ ᱵᱟᱹᱛᱤ ᱠᱚᱦᱚᱸ ᱡᱟᱹᱞᱩᱜᱼᱟ, ᱱᱟᱛᱮ ᱰᱤᱡᱮ ᱦᱚᱸ ᱪᱟᱹᱞᱩᱜᱼᱟ, ᱟᱨ ᱦᱟᱱᱮ ᱪᱮᱫ ᱵᱟᱯᱞᱟ ᱚᱲᱟᱜ ᱠᱚᱨᱮ ᱚᱱᱟ ᱯᱷᱮᱱ ᱠᱚᱦᱚᱸ ᱪᱟᱹᱞᱩᱜᱼᱟ, ᱵᱷᱟᱹᱞᱤ ᱰᱤᱡᱮ, ᱚᱱᱟ ᱰᱤᱡᱮ ᱠᱷᱚᱡ ᱱᱤᱛᱚᱜ ᱵᱷᱟᱹᱞᱤ ᱟᱢᱟᱜ ᱰᱷᱮᱠᱮ ᱜᱮ ᱦᱤᱞᱟᱹᱜ ᱠᱟᱱ ᱛᱟᱢᱟ᱾ ᱵᱮᱰ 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 ᱪᱮᱫ ᱞᱮᱠᱟᱢ ᱦᱤᱞᱟᱹᱣ ᱫᱟ ᱧᱮᱞ ᱢᱮ, ᱵᱮᱰ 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 ᱵᱮᱰ᱾ ᱵᱟᱯᱨᱮ ᱵᱟᱯᱨᱮ, ᱟᱢ ᱜᱮ ᱚᱰᱟᱨ ᱢᱮ ᱦᱩᱭᱩᱜᱼᱟ, ᱤᱧᱟᱹᱜ ᱵᱟᱯᱞᱟ ᱨᱮᱫᱚ ᱵᱚᱞᱮ ᱟᱢ ᱜᱮᱧ ᱚᱰᱟᱨ ᱢᱮᱭᱟ᱾ ᱯᱷᱟᱞᱛᱩ ᱱᱟ ᱴᱟᱠᱟ ᱤᱭᱟᱹ ᱠᱟᱛᱮ ᱟᱢ ᱴᱷᱮᱡ ᱵᱚᱨᱚᱝ ᱤᱭᱟᱹ ᱴᱟᱠᱟᱧ ᱮᱢᱟ ᱵᱮᱥᱤ, ᱵᱚᱨᱚᱝ ᱡᱚᱛᱚ ᱠᱤᱪᱷᱩ ᱡᱩᱞᱩᱜ ᱛᱤᱧᱟ᱾ ᱚᱱᱟ ᱡᱮᱱᱟᱨᱮᱴᱟᱨ ᱨᱮᱫᱚ ᱚᱱᱮ ᱞᱳᱰ ᱮ ᱤᱭᱟᱹᱭᱟ, ᱡᱩᱫᱤ ᱵᱮᱥᱤ ᱠᱤᱪᱷᱩᱢ ᱪᱟᱹᱞᱩᱭᱟ ᱚᱱᱮ ᱞᱳᱰ ᱵᱟᱭ ᱥᱟᱢᱵᱲᱟᱣ ᱫᱟᱲᱮᱭᱟᱜᱼᱟ᱾ ᱟᱢᱟᱜ ᱚᱱᱟ ᱰᱷᱮᱠᱮ ᱫᱚ ᱡᱟᱹᱱᱤᱡ ᱞᱳᱰ ᱵᱷᱟᱹᱞᱤ ᱜᱮ ᱥᱟᱢᱵᱲᱟᱣᱟᱭ, ᱡᱟ ᱦᱤᱞᱟᱹᱜ ᱠᱟᱱᱟ ᱧᱮᱞᱚᱜ ᱠᱟᱱᱟ᱾ बड़ा हरामी हो बेटा। ᱱᱚᱣᱟ ᱫᱚ ᱭᱟ ᱪᱮᱫ ᱡᱤᱞ ᱩᱛᱩ ᱤᱥᱤᱱ ᱠᱚ ᱩᱫᱩᱜ ᱫᱟ ᱥᱮ ᱚᱱᱟ ᱤᱭᱟᱹ ᱠᱚ ᱩᱫᱩᱜ ᱫᱟ, ᱱᱩᱱᱩ ᱯᱷᱮᱠᱴᱟᱨᱤ ᱠᱚ ᱩᱫᱩᱜ ᱫᱟ? ᱟᱯᱮ ᱜᱮ ᱞᱟᱹᱭ ᱯᱮ ᱥᱮ, ᱤᱧ ᱢᱟ ᱵᱩᱡᱽ ᱜᱮ ᱵᱟᱹᱧ ᱧᱟᱢ ᱫᱟᱲᱮᱭᱟᱜ ᱠᱟᱱ᱾ ᱚᱱᱟ ᱩᱛᱩ ᱠᱷᱚᱡ ᱵᱚᱨᱚᱝ ᱦᱟᱸᱰᱮ ᱫᱩᱫᱩ ᱯᱷᱮᱠᱴᱟᱨᱤ ᱜᱮ ᱵᱮᱥᱤ ᱠᱚ ᱤᱭᱟᱹ ᱠᱟᱫᱟ, ᱡᱩᱢ ᱠᱟᱫᱟ ᱠᱚ᱾ ᱧᱮᱞ ᱢᱮ, ᱫᱩᱫᱩ ᱯᱷᱮᱠᱴᱟᱨᱤ ᱵᱮᱥᱤ ᱠᱚ ᱩᱫᱩᱜ ᱫᱟ, ᱚᱱᱟ ᱠᱚᱨᱦᱟᱭ ᱨᱮᱫᱚ ᱵᱟᱝ ᱩᱫᱩᱜ ᱫᱟ᱾ ᱠᱚᱨᱦᱟᱭ ᱨᱮ ᱪᱮᱫ ᱤᱥᱤᱱᱚᱜ ᱠᱟᱱᱟ, ᱚᱱᱟ ᱵᱷᱟᱲ ᱢᱮ ᱡᱟᱣ, ᱟᱜᱮ ᱱᱤ ᱟᱭᱳ ᱦᱚᱲᱟᱜ ᱱᱩᱱᱩ ᱩᱫᱩᱜ ᱢᱮ᱾ ᱵᱟᱯᱨᱮ ᱵᱟᱯᱨᱮ, ᱪᱮᱫ ᱞᱮᱠᱟᱱ ᱴᱷᱟᱹᱨᱠᱤ ᱦᱚᱲ ᱭᱟ ᱵᱟᱯᱨᱮ᱾ ᱢᱟᱱᱮ ᱡᱟᱦᱟᱱᱟᱜ ᱵᱟᱦᱟᱱᱟ ᱞᱟᱹᱜᱤᱫ ᱜᱮ ᱚᱱᱟ ᱱᱩᱱᱩ ᱩᱫᱩᱜ ᱫᱚ ᱪᱟᱹᱭ ᱜᱮ᱾ ᱡᱟᱦᱟᱱᱟᱜ ᱩᱫᱩᱜ ᱫᱚ ᱛᱟᱦᱮᱱ ᱱᱩᱱᱩ ᱜᱮ ᱩᱫᱩᱜ ᱮᱫᱟ᱾ ᱩᱱᱟᱹᱜ ᱜᱮ ᱡᱩᱫᱤ ᱩᱫᱩᱜ ᱥᱟᱱᱟᱭᱮᱫ ᱢᱮᱭᱟ, ᱛᱚ ᱦᱚᱴᱟᱜ ᱠᱟᱛᱮ ᱜᱮ ᱩᱫᱩᱜ ᱢᱮ ᱥᱮ, ᱡᱮ ᱚᱱᱮ ᱱᱩᱱᱟᱹᱜ ᱞᱟᱹᱴᱩ ᱟᱠᱟᱱ ᱛᱤᱧᱟᱹ ᱱᱩᱱᱩ᱾ ᱡᱟᱦᱟᱱᱟᱜ ᱰᱷᱚᱝ ᱨᱮ ᱪᱮᱫ ᱫᱚᱨᱠᱟᱨ? আমার মনে হয় অনেক কারণ আছে। ᱴᱷᱟᱹᱨᱠᱤ ᱵᱷᱤᱰᱤᱭᱳ ᱡᱩᱛ ᱥᱟᱱᱟᱭᱮᱫ ᱢᱮᱭᱟ, ᱟᱢᱟᱜ ᱞᱟᱹᱴᱩ ᱞᱟᱹᱴᱩ ᱱᱩᱱᱩ ᱩᱫᱩᱜ ᱥᱟᱱᱟᱭᱮᱫ ᱢᱮᱭᱟ, ᱠᱷᱩᱞᱟᱹᱢ ᱠᱷᱩᱞᱟᱹ ᱩᱫᱩᱜ ᱛᱟᱢ ᱢᱮᱥᱮ, ᱪᱮᱫ ᱨᱮᱭᱟᱜ ᱮᱢ ᱞᱟᱡᱟᱜ ᱠᱟᱱᱟ? ᱤᱱᱥᱴᱟᱜᱨᱟᱢ ᱢᱟ ᱱᱮᱛᱟᱨ ᱢᱟ ᱦᱟᱱᱮ ᱪᱟᱹᱞᱩ ᱟᱠᱟᱫ ᱜᱮ, ᱟᱨ ᱟᱫᱚᱢ ᱠᱚ ᱦᱟᱱᱮ ᱤᱭᱟᱹ ᱠᱚ ᱱᱚᱝᱠᱟᱱᱟᱜ ᱵᱷᱤᱰᱤᱭᱳ ᱠᱚ ᱯᱳᱥᱴ ᱮᱫᱟ, ᱢᱟᱱᱮ ᱪᱮᱫ ᱮᱢ ᱢᱮᱱᱟ ᱵᱷᱟᱹᱭ? ᱧᱮᱞ ᱠᱮᱫᱟᱹᱧ ᱤᱧ ᱠᱷᱩᱫ ᱜᱮ, ᱞᱟᱦᱟ ᱛᱮᱫᱚ ᱵᱟᱹᱧ ᱵᱤᱥᱥᱟᱹᱥᱚᱜ ᱠᱟᱱ ᱛᱟᱦᱮᱱᱟ ᱡᱮ ᱦᱚᱲ ᱠᱚ ᱢᱮᱱᱮᱫ ᱛᱟᱦᱮᱱᱟ ᱦᱟᱱᱟ ᱵᱷᱤᱰᱤᱭᱳ ᱦᱚᱸ ᱧᱟᱢᱚᱜᱼᱟ, ᱠᱤᱱᱛᱩ ᱤᱧ ᱯᱨᱚᱛᱷᱚᱢ ᱵᱟᱨ ᱤᱧ ᱦᱚᱸᱧ ᱧᱟᱢ ᱠᱮᱫᱟ ᱚᱱᱟ ᱵᱷᱤᱰᱤᱭᱳ᱾ ᱚᱱᱟ ᱜᱟᱛᱟᱣ ᱜᱩᱛᱩᱜ ᱯᱩᱨᱟᱹ ᱮᱠᱫᱚᱢ ᱠᱷᱩᱞᱟᱹᱢ ᱠᱷᱩᱞᱟᱹ, ᱡᱚᱠᱷᱚᱱ ᱚᱱᱟ ᱠᱚ ᱟᱯᱞᱳᱰ ᱫᱟᱲᱮᱭᱟᱜ ᱠᱟᱱᱟ, ᱛᱚ ᱟᱢ ᱱᱚᱝᱠᱟᱱᱟᱜ ᱠᱷᱩᱞᱟᱹᱢ ᱠᱷᱩᱞᱟᱹ ᱩᱫᱩᱜ ᱠᱟᱛᱮ ᱪᱮᱫᱟᱜ ᱵᱟᱢ ᱤᱭᱟᱹ ᱫᱟᱲᱮᱭᱟᱜᱼᱟ ᱵᱷᱤᱰᱤᱭᱳ? ᱢᱟᱥᱮ ᱞᱟᱹᱭ ᱢᱮ, ᱪᱮᱫ ᱮᱢ ᱞᱟᱡᱟᱜ ᱠᱟᱱᱟ? ᱡᱚᱛᱚ ᱠᱤᱪᱷᱩ ᱡᱚᱠᱷᱚᱱᱮᱢ ᱩᱫᱩᱜ ᱮᱫᱟ, ᱪᱮᱫ ᱮᱢ ᱞᱟᱡᱟᱜ ᱠᱟᱱᱟ? ᱠᱷᱟᱹᱞᱤ ᱦᱟᱱᱮ ᱵᱟᱦᱟᱱᱟ ᱠᱟᱛᱮ ᱡᱤᱞ ᱩᱛᱩ ᱩᱫᱩᱜ ᱩᱫᱩᱜ ᱛᱟᱦᱮᱱᱟᱭ, ᱱᱩᱱᱩᱢ ᱩᱫᱩᱜ ᱮᱫᱟ, ᱦᱟᱱᱮ ᱮᱴᱟᱜ ᱩᱫᱩᱜ ᱛᱮ ᱦᱟᱱᱮ ᱦᱟᱱᱟ ᱩᱫᱩᱜ ᱛᱮᱢ ᱤᱭᱟᱹᱭᱮᱫᱟ᱾ ᱛᱚ ᱟᱢᱟᱜ ᱢᱮᱱ ᱡᱚᱠᱷᱚᱱ ᱞᱚᱠᱠᱷᱚ ᱛᱟᱢ ᱡᱮ ᱤᱧᱟᱹᱜ ᱱᱩᱱᱩ ᱩᱫᱩᱜ, ᱛᱟᱦᱞᱮ ᱯᱩᱨᱟᱹ ᱥᱚᱛᱛᱤ ᱜᱮ ᱩᱫᱩᱜ ᱛᱟᱢ ᱥᱮ ᱱᱩᱱᱩ ᱩᱫᱩᱜ, ᱪᱮᱫ ᱮᱢ ᱞᱟᱡᱟᱜ ᱠᱟᱱᱟ? बात तो सही है। ᱛᱚ ᱡᱟᱦᱟᱸ ᱛᱤᱱᱟᱹᱜ ᱵᱷᱤᱰᱤᱭᱳ ᱫᱚ ᱱᱚᱝᱠᱟᱱ ᱜᱮ, ᱟᱫᱚ ᱵᱚᱞᱮ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱢᱤᱫᱴᱮᱱ ᱞᱟᱭᱤᱠ ᱵᱟ ᱪᱮᱱᱮᱞ ᱡᱩᱫᱤ ᱱᱟᱣᱟ ᱠᱟᱱᱟ ᱯᱮ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢᱟ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ, ᱛᱚᱛᱚᱠᱷᱚᱱ ᱜᱮ ᱴᱟᱴᱟ᱾